ᱥᱤᱸᱜᱤ ᱱᱟᱝ ᱨᱮ ᱥᱤᱧ ᱚᱯᱮᱞ ᱞᱮᱱᱟ, ᱚᱛᱮ ᱱᱟᱝ ᱨᱮ ᱚᱛᱮᱫ ᱨᱟᱠᱟᱵ ᱞᱮᱱᱟ, ᱵᱟᱞᱮ ᱱᱟᱝ ᱨᱮ ᱪᱟᱸᱫᱚᱭ ᱢᱩᱞᱩᱜ ᱞᱮᱱᱟ, ᱥᱟᱹᱜᱩᱱ ᱱᱟᱝ ᱨᱮ ᱡᱤᱣᱤ ᱫᱚ ᱡᱟᱱᱟᱢ ᱞᱮᱱ, ᱥᱟᱹᱨᱫᱤ ᱱᱟᱝ ᱨᱮ ᱱᱟᱝ ᱫᱚ ᱥᱟᱹᱨᱫᱤ ᱞᱮᱱ, ᱡᱟᱹᱨᱩᱢ ᱱᱟᱝ ᱨᱮ ᱱᱟᱝ ᱫᱚ ᱡᱟᱹᱨᱩᱢ ᱞᱮᱱ, ᱧᱩᱦᱩᱢ ᱱᱟᱝ ᱨᱮ ᱟᱨᱦᱚᱸ ᱫᱷᱟᱹᱨᱛᱤ ᱧᱩᱛᱟᱹᱛ ᱞᱮᱱᱟ᱾ ᱟᱵᱚ ᱟᱭᱢᱟ ᱦᱚᱲ ᱜᱮ ᱦᱤᱱᱫᱤ, ᱤᱝᱞᱤᱥ, ᱵᱮᱝᱜᱚᱞᱤ ᱟᱨᱦᱚᱸ ᱟᱭᱢᱟ ᱯᱟᱹᱨᱥᱤ ᱛᱮ ᱮᱭᱟᱭ ᱢᱟᱦᱟ ᱨᱮᱭᱟᱜ ᱧᱩᱛᱩᱢ ᱢᱟᱵᱚᱱ ᱵᱟᱲᱟᱭ ᱜᱮᱭᱟ, ᱢᱮᱱᱠᱷᱟᱱ ᱟᱵᱚ ᱡᱟᱱᱟᱢ ᱟᱲᱟᱝ ᱡᱟᱱᱟᱢ ᱯᱟᱹᱨᱥᱤ ᱛᱮ ᱮᱭᱟᱭ ᱢᱟᱦᱟ ᱨᱮᱭᱟᱜ ᱧᱩᱛᱩᱢ ᱵᱚᱱ ᱵᱟᱲᱟᱭᱟ ᱠᱤ? ᱡᱩᱫᱤ ᱵᱟᱝ ᱵᱚᱱ ᱵᱟᱲᱟᱭᱟ, ᱫᱮᱞᱟ ᱱᱚᱣᱟ ᱵᱷᱤᱰᱤᱭᱳ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱨᱚᱵᱤᱵᱟᱨ ᱫᱚ ᱥᱟᱱᱛᱟᱲ ᱛᱮᱵᱚᱱ ᱢᱮᱱᱟ ᱥᱤᱸᱜᱮ ᱢᱟᱦᱟ, ᱥᱳᱢᱵᱟᱨ ᱫᱚ ᱚᱛᱮ ᱢᱟᱦᱟ, ᱢᱚᱝᱜᱚᱞᱵᱟᱨ ᱫᱚ ᱵᱟᱞᱮ ᱢᱟᱦᱟ, ᱵᱩᱫᱷᱵᱟᱨ ᱫᱚ ᱥᱟᱹᱜᱩᱱ ᱢᱟᱦᱟ, ᱜᱩᱨᱩᱵᱟᱨ ᱫᱚ ᱥᱟᱹᱨᱫᱤ ᱢᱟᱦᱟ, ᱥᱩᱠᱨᱚᱵᱟᱨ ᱫᱚ ᱡᱟᱹᱨᱩᱢ ᱢᱟᱦᱟ ᱟᱨ ᱥᱚᱱᱤᱵᱟᱨ ᱫᱚ ᱧᱩᱦᱩᱢ ᱢᱟᱦᱟ᱾ ᱢᱮᱱᱫᱚ ᱥᱤᱸᱜᱮ ᱢᱟᱦᱟ, ᱚᱛᱮ ᱢᱟᱦᱟ, ᱵᱟᱞᱮ ᱢᱟᱦᱟ, ᱥᱟᱹᱜᱩᱱ ᱢᱟᱦᱟ, ᱥᱟᱹᱨᱫᱤ ᱢᱟᱦᱟ, ᱡᱟᱹᱨᱩᱢ ᱢᱟᱦᱟ ᱟᱨ ᱧᱩᱦᱩᱢ ᱢᱟᱦᱟ᱾ ᱱᱚᱜᱼᱚᱭ ᱱᱚᱣᱟ ᱠᱚ ᱟᱵᱚ ᱥᱟᱱᱛᱟᱲ ᱛᱮ ᱮᱭᱟᱭ ᱢᱟᱦᱟ ᱨᱮᱭᱟᱜ ᱧᱩᱛᱩᱢ᱾ ᱱᱚᱣᱟ ᱮᱭᱟᱭ ᱢᱟᱦᱟ ᱨᱮᱭᱟᱜ ᱧᱩᱛᱩᱢ ᱫᱚ ᱡᱟᱹᱛ ᱨᱤᱱ ᱡᱤᱣᱤᱭᱟᱱ ᱠᱚ ᱥᱟᱞᱟᱜ ᱡᱚᱯᱲᱟᱣ ᱢᱮᱱᱟᱜ ᱟᱠᱟᱫᱟ᱾ ᱥᱤᱸᱜᱤ ᱢᱟᱦᱟ ᱨᱮᱭᱟᱜ ᱢᱮᱱᱮᱫ ᱫᱚ ᱫᱷᱟᱹᱨᱛᱤ ᱨᱮ, ᱚᱛᱮ ᱢᱟᱦᱟ ᱨᱮᱭᱟᱜ ᱢᱮᱱᱮᱫ ᱫᱚ ᱱᱚᱣᱟ ᱫᱷᱟᱹᱨᱛᱤ ᱨᱮᱵᱚᱱ ᱡᱟᱱᱟᱢᱮᱱᱟ, ᱵᱟᱞᱮ ᱢᱟᱦᱟ ᱨᱮᱭᱟᱜ ᱢᱮᱱᱮᱫ ᱫᱚ ᱡᱟᱱᱟᱢ ᱛᱟᱭᱚᱢ ᱵᱚᱱ ᱵᱟᱞᱮᱜᱼᱟ, ᱥᱟᱹᱜᱩᱱ ᱢᱟᱦᱟ ᱨᱮᱭᱟᱜ ᱢᱮᱱᱮᱫ ᱫᱚ ᱵᱟᱞᱮ ᱠᱷᱚᱱᱟᱜ ᱥᱤᱥᱤᱨ ᱡᱟᱹᱞᱤ ᱵᱚᱱ ᱦᱟᱨᱟᱜᱼᱟ, ᱥᱟᱹᱨᱫᱤ ᱨᱮᱭᱟᱜ ᱢᱮᱱᱮᱫ ᱫᱚ ᱦᱟᱨᱟ ᱠᱟᱛᱮ ᱵᱚᱱ ᱡᱩᱣᱟᱹᱱᱚᱜᱼᱟ, ᱡᱟᱹᱨᱩᱢ ᱢᱟᱦᱟ ᱨᱮᱭᱟᱜ ᱢᱮᱱᱮᱫ ᱫᱚ ᱡᱩᱣᱟᱹᱱ ᱛᱟᱭᱚᱢ ᱵᱚᱱ ᱦᱟᱲᱟᱢᱚᱜᱼᱟ, ᱟᱨ ᱧᱩᱦᱩᱢ ᱢᱟᱦᱟ ᱨᱮᱭᱟᱜ ᱢᱮᱱᱮᱫ ᱫᱚ ᱦᱟᱲᱟᱢ ᱛᱟᱭᱚᱢ ᱵᱚᱱ ᱜᱩᱡᱩᱜᱼᱟ᱾ ᱟᱵᱚᱣᱟᱜ ᱡᱤᱭᱚᱱ ᱨᱮᱱᱟᱜ ᱚᱠᱛᱚ ᱦᱤᱥᱟᱹᱵ ᱞᱮᱠᱟᱜᱮ ᱟᱵᱚᱣᱟᱜ ᱮᱭᱟᱭ ᱢᱟᱦᱟ ᱨᱮᱭᱟᱜ ᱧᱩᱛᱩᱢ ᱦᱚᱸ ᱢᱮᱱᱟᱜᱼᱟ᱾ ᱟᱥᱟᱭᱮᱫᱟᱹᱧ ᱱᱚᱣᱟ ᱵᱷᱤᱰᱤᱭᱳ ᱨᱮ ᱮᱭᱟᱭ ᱢᱟᱦᱟ ᱨᱮᱭᱟᱜ ᱧᱩᱛᱩᱢ ᱥᱟᱱᱛᱟᱲ ᱛᱮᱯᱮ ᱵᱟᱲᱟᱭ ᱠᱮᱫ ᱛᱟᱵᱚᱱᱟ᱾ ᱮᱱᱠᱷᱟᱱ ᱞᱟᱭᱤᱠ ᱟᱞᱚᱯᱮ ᱦᱤᱲᱤᱧ ᱛᱟᱵᱚᱱᱟ ᱟᱨ ᱥᱟᱶᱛᱮ ᱜᱟᱛᱮ ᱠᱚᱴᱷᱮᱱ ᱦᱚᱸ ᱥᱮᱭᱟᱨ ᱛᱟᱵᱚᱱ ᱯᱮ ᱟᱨ ᱟᱯᱮᱨᱮᱱ ᱯᱚᱨᱤᱵᱟᱨ ᱠᱚᱴᱷᱮᱱ ᱦᱚᱸ ᱥᱮᱭᱟᱨ ᱛᱟᱵᱚᱱ ᱯᱮ᱾ ᱟᱨ ᱪᱮᱱᱮᱞ ᱨᱮᱵᱚᱱ ᱱᱟᱣᱟ ᱜᱮ ᱠᱷᱟᱱ ᱫᱚ ᱥᱟᱵᱥᱠᱨᱟᱭᱤᱵ ᱠᱟᱜ ᱛᱟᱵᱚᱱ ᱯᱮ ᱟᱨ ᱥᱟᱶᱛᱮ ᱚᱱᱟ ᱵᱮᱞ ᱟᱭᱠᱚᱱ ᱦᱚᱸ ᱫᱟᱵᱟᱣ ᱛᱚᱨᱟ ᱠᱟᱜ ᱛᱟᱵᱚᱱ᱾